ᱡᱚᱦᱟᱨ᱾ ᱦᱩᱞ ᱢᱟᱦᱟ ᱤᱫᱤ ᱠᱟᱛᱮ ᱵᱟᱨ ᱯᱮ ᱠᱟᱛᱷᱟᱧ ᱞᱟᱹᱭ ᱥᱚᱫᱚᱨᱮᱜᱼᱟ᱾ ᱟᱵᱚ ᱫᱤᱥᱚᱢ, ᱵᱤᱨ ᱫᱤᱥᱚᱢ, ᱦᱮᱥᱮᱡ ᱥᱮᱠᱮᱡ ᱫᱤᱥᱚᱢ ᱫᱚ, ᱵᱷᱟᱨᱚᱛᱵᱟᱹᱥᱤ ᱟᱹᱰᱤ ᱠᱩᱥᱤ ᱵᱷᱟᱨᱚᱛ ᱵᱟᱜᱟᱱ ᱨᱮ᱾ ᱛᱟᱦᱮᱸ ᱠᱟᱱᱟ ᱵᱷᱟᱨᱚᱛ ᱫᱤᱥᱚᱢ ᱵᱨᱤᱴᱤᱥ ᱠᱚᱣᱟᱜ ᱥᱟᱥᱚᱱ ᱨᱮ, ᱢᱚᱱ ᱠᱩᱥᱤ ᱥᱟᱥᱚᱱ ᱡᱟᱹᱨᱤ ᱛᱟᱦᱮᱸ ᱠᱟᱱᱟ ᱟᱵᱚᱨᱮ᱾ ᱜᱟᱹᱱᱫᱷᱤ ᱵᱟᱵᱟᱭ ᱜᱩᱡᱽᱨᱟᱹᱣᱮᱱ, ᱵᱨᱤᱴᱤᱥ ᱠᱚᱠᱚ ᱵᱟᱞᱚᱜ ᱮᱱ, ᱵᱷᱟᱨᱚᱛ ᱵᱟᱹᱜᱤ ᱠᱟᱛᱮ ᱟᱠᱚ ᱫᱤᱥᱚᱢ ᱠᱚ ᱧᱤᱨᱮᱱ᱾ ᱥᱩᱞᱩᱠ ᱱᱤᱨᱟᱹᱭ ᱛᱟᱦᱮᱱ ᱞᱟᱹᱜᱤᱫ ᱡᱟᱸᱜᱮ ᱫᱟᱨᱟᱢ ᱛᱟᱦᱮᱸ ᱠᱟᱱ, ᱢᱚᱱ ᱠᱩᱥᱤ ᱪᱟᱥ ᱞᱟᱹᱜᱤᱫ ᱢᱟᱱᱟ ᱵᱟᱨᱚᱱ ᱛᱟᱦᱮᱸ ᱠᱟᱱ᱾ ᱠᱚᱨ ᱠᱷᱟᱡᱽᱱᱟ ᱵᱟᱹᱲᱛᱤᱭᱮᱱᱟ, ᱵᱟᱝ ᱮᱢ ᱨᱮ ᱫᱟᱞᱮᱢ ᱡᱚᱢ, ᱵᱟᱠᱚ ᱥᱟᱦᱟᱣ ᱵᱤᱨ ᱵᱟᱭᱟᱨ ᱵᱷᱟᱨᱚᱛ ᱫᱤᱥᱚᱢ ᱨᱮ᱾ ᱞᱟᱹᱲᱦᱟᱹᱭ ᱞᱟᱹᱜᱤᱫ ᱞᱟᱦᱟᱭᱮᱱ ᱠᱚ ᱵᱨᱤᱴᱤᱥ ᱥᱟᱢᱟᱝ ᱨᱮ᱾ ᱠᱟᱰᱟ ᱞᱮᱠᱟᱭ ᱠᱷᱟᱴᱟᱣ ᱢᱮᱭᱟ ᱟᱠᱚᱣᱟᱜ ᱠᱚ ᱠᱟᱹᱢᱤ ᱨᱮ, ᱜᱟᱫᱷᱟ ᱞᱮᱠᱟᱭ ᱚᱫᱷᱟᱣ ᱢᱮᱭᱟ ᱠᱟᱹᱢᱤ ᱵᱟᱪᱚᱢ ᱛᱚᱨᱟᱣ ᱨᱮ᱾ ᱮᱨᱟ ᱩᱨᱩ ᱠᱚ ᱫᱟᱞ ᱛᱚᱞ ᱠᱚ, ᱢᱤᱦᱩ ᱢᱮᱨᱚᱢ ᱠᱚ ᱛᱤᱭᱟᱹᱜ ᱠᱚ, ᱱᱟᱪᱟᱨ ᱪᱮᱛᱟᱱ ᱱᱟᱦᱟᱪᱟᱨ ᱠᱚ ᱵᱟᱹᱲᱛᱤ ᱤᱫᱤᱭᱮᱱ, ᱞᱟᱹᱲᱦᱟᱹᱭ ᱞᱟᱹᱜᱤᱫ ᱞᱟᱦᱟᱭᱮᱱ ᱠᱚ ᱵᱨᱤᱴᱤᱥ ᱥᱟᱢᱟᱝ ᱨᱮ᱾ ᱟᱵᱚ ᱫᱤᱥᱚᱢ, ᱵᱤᱨ ᱫᱤᱥᱚᱢ, ᱦᱮᱥᱮᱡ ᱥᱮᱠᱮᱡ ᱫᱤᱥᱚᱢ ᱫᱚ, ᱵᱷᱟᱨᱚᱛᱵᱟᱹᱥᱤ ᱟᱹᱰᱤ ᱠᱩᱥᱤ ᱵᱷᱟᱨᱚᱛ ᱵᱟᱜᱟᱱ ᱨᱮ᱾ ᱡᱚᱦᱟᱨ᱾